ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱹᱰᱤ ᱡᱚᱵᱚᱨᱫᱚᱥᱛ ᱴᱤᱯᱥ ᱟᱨ ᱴᱨᱤᱠᱥ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱫᱚ ᱪᱟᱞᱟᱣᱮᱱ ᱢᱟᱲᱟᱝᱟᱜ ᱵᱷᱤᱰᱤᱭᱳ ᱨᱮ ᱞᱟᱹᱭᱟᱫ ᱯᱮ ᱛᱟᱦᱮᱸ ᱡᱮ ᱤᱧ ᱟᱵᱚᱣᱟᱜ ᱮᱱᱰᱨᱚᱭᱮᱰ ᱯᱷᱳᱱ ᱨᱮ ᱠᱚᱢᱯᱤᱭᱩᱴᱟᱨ ᱨᱮᱭᱟᱜ ᱮᱠᱥᱴᱟᱨᱱᱟᱞ ᱠᱤᱵᱳᱨᱰ ᱞᱟᱜᱟᱣ ᱠᱟᱛᱮ ᱪᱮᱫ ᱞᱮᱠᱟᱛᱮ ᱟᱵᱚ ᱚᱞᱪᱤᱠᱤ ᱛᱮᱵᱚᱱ ᱴᱟᱭᱤᱯ ᱫᱟᱲᱮᱭᱟᱜᱼᱟ, ᱚᱱᱟᱜᱮ ᱱᱚᱣᱟ ᱵᱷᱤᱰᱤᱭᱳ ᱨᱮᱫᱚ ᱱᱟᱦᱟᱜ ᱤᱧ ᱞᱟᱹᱭ ᱟᱯᱮᱭᱟ᱾ ᱛᱚᱵᱮ ᱚᱱᱟ ᱚᱞᱪᱤᱠᱤ ᱴᱟᱭᱤᱯ ᱞᱟᱹᱜᱤᱫ ᱛᱮ ᱵᱟᱨᱭᱟ ᱮᱯᱞᱤᱠᱮᱥᱚᱱ ᱞᱟᱹᱠᱛᱤᱭᱟ, ᱚᱱᱟ ᱫᱚ ᱯᱞᱮ ᱥᱴᱳᱨ ᱠᱷᱚᱱ ᱪᱟᱞᱟᱣ ᱠᱟᱛᱮ ᱵᱚᱱ ᱰᱟᱣᱩᱱᱞᱳᱰ ᱫᱟᱲᱮᱭᱟᱜᱼᱟ᱾ ᱯᱞᱮ ᱥᱴᱳᱨ ᱠᱷᱚᱱ ᱩᱱᱠᱤᱱ ᱢᱩᱫᱽ ᱠᱷᱚᱱ ᱡᱟᱦᱟᱸ ᱜᱮᱵᱚᱱ ᱰᱟᱣᱩᱱᱞᱳᱰ ᱢᱟᱲᱟᱝ ᱫᱟᱲᱮᱭᱟᱜᱼᱟ, ᱚᱱᱠᱟ ᱫᱚ ᱪᱮᱫ ᱦᱚᱸ ᱵᱟᱝ ᱠᱟᱱᱟ᱾ ᱛᱚ ᱫᱮᱞᱟ ᱵᱚᱱ ᱪᱟᱞᱟᱣ ᱞᱮᱱ ᱜᱮ ᱯᱞᱮ ᱥᱴᱳᱨ ᱛᱮ᱾ ᱯᱞᱮ ᱥᱴᱳᱨ ᱞᱤᱧ ᱦᱮᱡ ᱮᱱᱟ, ᱱᱚᱰᱮ ᱵᱚᱱ ᱥᱟᱨᱪᱟ ᱢᱟᱞᱴᱤᱞᱤᱝ, LING, ᱱᱚᱜᱼᱚᱭ ᱚᱞ ᱮᱱᱟ ᱢᱟᱞᱴᱤᱞᱤᱝ ᱠᱤᱵᱳᱨᱰ, ᱱᱚᱰᱮ ᱵᱚᱱ ᱠᱞᱤᱠᱟ᱾ ᱱᱚᱰᱮ ᱠᱞᱤᱠ ᱛᱟᱭᱚᱢ ᱱᱚᱜᱼᱚᱭ ᱯᱮ ᱧᱮᱞᱟ ᱢᱟᱞᱴᱤᱞᱤᱝ O keyboard plus emoji, 418 kilo byte, ᱟᱹᱰᱤ ᱦᱩᱰᱤᱧ ᱦᱩᱰᱤᱧ ᱮᱯᱞᱤᱠᱮᱥᱚᱱ ᱥᱟᱭᱤᱡᱽ ᱠᱟᱱᱟ, ᱱᱚᱣᱟ ᱠᱤᱞᱳ ᱵᱟᱭᱤᱴ ᱨᱮᱭᱟᱜ ᱠᱟᱱᱟ᱾ ᱛᱚᱵᱮ ᱱᱚᱣᱟ ᱵᱚᱱ ᱤᱱᱥᱴᱚᱞᱟ᱾ ᱤᱱᱥᱴᱚᱞ ᱠᱮᱫ ᱛᱟᱭᱚᱢ ᱚᱱᱠᱟ ᱪᱟᱹᱞᱩᱭᱮᱱᱟ᱾ ᱮᱴᱟᱜᱟᱜ ᱥᱚᱯᱷᱴᱣᱮᱭᱟᱨ ᱠᱚᱫᱚ ᱟᱹᱰᱤ ᱰᱷᱮᱨ ᱰᱷᱮᱨ MB ᱨᱮᱭᱟᱜ ᱠᱟᱱᱟ, ᱛᱚᱵᱮ ᱱᱚᱣᱟ ᱫᱚ ᱱᱚᱜᱼᱚᱭ ᱠᱤᱞᱳ ᱵᱟᱭᱤᱴ ᱨᱮᱭᱟᱜ ᱠᱟᱱᱟ᱾ ᱱᱚᱜᱼᱚ ᱱᱚᱝᱠᱟ ᱵᱚᱱ ᱤᱱᱥᱴᱚᱞ ᱠᱮᱜᱼᱟ᱾ ᱤᱱᱥᱴᱚᱞ ᱠᱟᱛᱮᱱ ᱱᱚᱰᱮ ᱠᱷᱚᱱ ᱵᱚᱱ ᱰᱟᱭᱨᱮᱠᱴ ᱱᱚᱜᱼᱚᱭ ᱞᱟᱛᱟᱨ ᱨᱮᱯᱮ ᱧᱮᱞᱮᱜᱼᱟ, ᱳᱯᱚᱱ ᱫᱟᱲᱮᱭᱟᱜᱼᱟ ᱵᱚᱱ, ᱟᱨ ᱵᱟᱝᱠᱷᱟᱱ ᱫᱚ ᱱᱚᱰᱮ ᱥᱮᱴᱤᱝ ᱪᱟᱞᱟᱣ ᱠᱟᱛᱮᱱ ᱦᱚᱸᱵᱚᱱ ᱳᱯᱚᱱ ᱫᱟᱲᱮᱭᱟᱜᱼᱟ᱾ ᱛᱚ ᱱᱚᱰᱮ ᱞᱟᱛᱟᱨ ᱠᱷᱚᱱ ᱵᱚᱱ ᱳᱯᱚᱱᱮᱜᱼᱟ, ᱟᱨ ᱵᱟᱝᱠᱷᱟᱱ ᱫᱚ ᱱᱚᱣᱟ ᱯᱩᱨᱟᱹ ᱦᱳᱢ ᱥᱠᱨᱤᱱ ᱪᱟᱞᱟᱣ ᱠᱟᱛᱮᱱ ᱦᱚᱸ ᱚᱸᱰᱮ ᱱᱚᱣᱟ ᱡᱟᱦᱟᱸ ᱤᱱᱥᱴᱚᱞ ᱟᱠᱟᱱᱟ ᱚᱸᱰᱮ ᱠᱷᱚᱱ ᱵᱚᱱ ᱠᱞᱤᱠ ᱞᱮᱠᱷᱟᱱ ᱜᱮ ᱚᱸᱰᱮ ᱠᱷᱚᱱ ᱦᱚᱸ ᱜᱟᱱᱚᱜ ᱜᱮᱭᱟ᱾ ᱛᱚᱵᱮ ᱫᱚ ᱱᱚᱰᱮ ᱠᱷᱚᱱ ᱜᱮ ᱰᱟᱭᱨᱮᱠᱴ ᱵᱚᱱ ᱳᱯᱚᱱᱮᱜᱼᱟ ᱯᱞᱮ ᱥᱴᱳᱨ ᱠᱷᱚᱱ᱾ ᱟᱹᱰᱤ ᱱᱟᱯᱟᱭ ᱱᱚᱣᱟ ᱚᱯᱥᱚᱱ ᱦᱮᱡ ᱤᱫᱤᱜ ᱠᱟᱱᱟ᱾ ᱛᱚᱵᱮ ᱫᱚ ᱚᱱᱠᱟ ᱜᱮᱵᱚᱱ ᱱᱚᱣᱟ ᱵᱚᱱ ᱠᱞᱤᱠᱟ ᱳᱯᱚᱱ ᱪᱮᱛᱟᱱ ᱨᱮ᱾ ᱳᱯᱚᱱ ᱪᱮᱛᱟᱱ ᱨᱮᱵᱚᱱ ᱠᱞᱤᱠ ᱠᱮᱫ ᱛᱟᱭᱚᱢ ᱱᱚᱜᱼᱚᱭ ᱮᱱᱟᱵᱚᱞ ᱫᱤᱥ ᱠᱤᱵᱳᱨᱰ, ᱟᱨ ᱵᱟᱠᱷᱟᱱ ᱥᱤᱞᱮᱠᱴ ᱫᱤᱥ ᱠᱤᱵᱳᱨᱰ, ᱱᱚᱜᱼᱚᱭ ᱯᱮ ᱧᱮᱞᱮᱫ ᱜᱮᱭᱟ, ᱱᱚᱰᱮ ᱵᱚᱱ ᱮᱱᱟᱵᱚᱞᱟ, ᱵᱟᱝᱠᱷᱟᱱ ᱱᱚᱜᱼᱚᱭ ᱚᱰᱚᱠ ᱮᱱᱟ ᱚᱴᱳᱢᱮᱴᱤᱠ᱾ ᱱᱚᱣᱟ ᱚᱸᱰᱮ ᱵᱚᱱ ᱠᱞᱤᱠ ᱞᱮᱠᱷᱟᱱ ᱜᱮ ᱱᱚᱜᱼᱚᱭ ᱡᱤ ᱵᱳᱨᱰ ᱤᱧ ᱤᱭᱟᱹ ᱟᱠᱟᱫᱼᱟ, ᱱᱚᱣᱟᱧ ᱵᱚᱱᱫ ᱠᱟᱜ ᱠᱟᱱᱟ᱾ ᱵᱚᱱᱫ ᱠᱟᱛᱮᱫ ᱱᱚᱜᱼᱚᱭ ᱯᱮ ᱧᱮᱞ ᱠᱮᱜᱼᱟ, ᱱᱚᱣᱟᱧ ᱚᱯᱷ ᱠᱟᱫᱼᱟ᱾ ᱛᱟᱨᱯᱚᱨᱮ ᱱᱚᱜᱼᱚᱭ ᱞᱟᱛᱟᱨ ᱨᱮ ᱧᱮᱞᱚᱜ ᱠᱟᱱᱟ ᱢᱟᱞᱴᱤᱞᱤᱝᱠ ᱳ ᱠᱤᱵᱳᱨᱰ, ᱱᱚᱜᱼᱚ ᱱᱚᱰᱮ ᱵᱚᱱ ᱚᱱᱟ᱾ ᱛᱟᱨᱯᱚᱨᱮ ᱱᱚᱜᱼᱚᱭ ᱴᱟᱨᱱᱤᱝ ᱚᱱ, ᱚᱱᱟ ᱛᱟᱭᱚᱢ ᱳᱠᱮ ᱠᱮᱜᱼᱟ ᱵᱚᱱ᱾ ᱳᱠᱮ ᱛᱟᱭᱚᱢ ᱟᱨ ᱱᱚᱰᱮ ᱠᱷᱚᱱ ᱥᱤᱞᱮᱠᱴ ᱫᱤᱥ ᱰᱤᱵᱷᱟᱭᱤᱥ, ᱱᱚᱜᱼᱚᱭ ᱯᱮ ᱧᱮᱞᱮᱜᱼᱟ ᱢᱟᱞᱴᱤᱞᱤᱝᱠ ᱳᱠᱮ, ᱱᱚᱰᱮ ᱪᱩᱡᱽ ᱠᱤᱵᱳᱨᱰ, ᱵᱟᱝᱠᱷᱟᱱ ᱱᱚᱰᱮ ᱱᱚᱜᱼᱚᱭ ᱥᱤᱞᱮᱠᱴ ᱠᱟᱱᱟ, ᱚᱸᱰᱮ ᱨᱮᱦᱚᱸ ᱵᱚᱱ ᱠᱞᱤᱠ ᱨᱮᱦᱚᱸ ᱡᱟᱦᱟᱸ ᱨᱮᱜᱮ ᱜᱟᱱᱟ᱾ ᱱᱚᱜᱼᱚᱭ ᱧᱮᱞ ᱠᱮᱜᱼᱟ ᱯᱮ, ᱥᱮ ᱱᱚᱰᱮ ᱦᱚᱸ ᱪᱩᱡᱽ ᱠᱤᱵᱳᱨᱰ, ᱱᱚᱰᱮ ᱠᱷᱚᱱ ᱦᱚᱸ ᱰᱟᱭᱨᱮᱠᱴ ᱱᱚᱜᱼᱚᱭ ᱚᱯᱥᱚᱱ ᱦᱤᱡᱩᱜ ᱠᱟᱱᱟ᱾ ᱱᱚᱰᱮ ᱞᱟᱛᱟᱨ ᱨᱮ ᱱᱚᱜᱼᱚᱭ ᱞᱤᱧ ᱚᱱ ᱟᱠᱟᱫᱼᱟ ᱢᱟᱞᱴᱤᱞᱤᱝᱠ ᱳ ᱠᱤᱵᱳᱨᱰ᱾ ᱚᱱᱠᱟᱜᱮ ᱟᱨ ᱢᱤᱫᱴᱟᱝ ᱟᱯᱞᱤᱠᱮᱥᱚᱱ ᱱᱤᱛᱚᱜ ᱵᱚᱱ ᱧᱮᱞ ᱫᱟᱲᱮᱭᱟᱜᱼᱟ, ᱱᱚᱰᱮ ᱢᱮᱥᱮᱡᱽ ᱨᱮᱵᱚᱱ ᱱᱤᱛᱚᱜ ᱵᱚᱱ ᱧᱮᱞ ᱵᱤᱰᱟᱹᱣᱟ ᱢᱮᱥᱮᱡᱽ ᱨᱮ᱾ ᱱᱚᱰᱮ ᱢᱤᱫᱴᱟᱝ ᱥᱟᱯᱳᱡᱽ ᱱᱚᱜᱼᱚ ᱱᱚᱝᱠᱟ ᱦᱮᱡ ᱮᱱᱟ, ᱤᱝᱞᱤᱥ ᱜᱮ, ᱱᱚᱣᱟ ᱚᱞ ᱪᱤᱠᱤ ᱵᱟᱭ ᱦᱮᱡ ᱟᱠᱟᱱᱟ ᱱᱤᱛ ᱫᱷᱟᱹᱨᱤᱡ ᱛᱮ᱾ ᱚᱱᱟ ᱞᱟᱹᱜᱤᱫ ᱟᱨ ᱢᱤᱫᱴᱟᱝ ᱟᱯᱞᱤᱠᱮᱥᱚᱱ ᱞᱟᱹᱠᱛᱤᱭᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱠᱷᱚᱱ ᱵᱚᱱ ᱥᱮᱴᱤᱝ ᱫᱟᱲᱮᱭᱟᱜᱼᱟ, ᱚᱱᱟ ᱦᱚᱸ ᱱᱟᱜ ᱤᱧ ᱞᱟᱹᱭ ᱟᱯᱮᱭᱟ᱾ ᱛᱚᱵᱮ ᱫᱮᱞᱟ ᱵᱚᱱ ᱪᱟᱞᱟᱣ ᱞᱮᱱ ᱜᱮ ᱟᱨ ᱢᱤᱫᱴᱟᱝ ᱟᱯᱞᱤᱠᱮᱥᱚᱱ ᱯᱞᱮ ᱥᱴᱳᱨ ᱠᱷᱚᱱ ᱵᱚᱱ ᱰᱟᱣᱩᱱᱞᱳᱰ ᱞᱮᱜᱮ᱾ ᱯᱞᱮ ᱥᱴᱳᱨ ᱱᱚᱰᱮ ᱵᱚᱱ ᱚᱞᱟ ᱢᱟᱞᱴᱤᱞᱤᱝᱠ ᱠᱤᱵᱳᱨᱰ, ᱱᱚᱰᱮ ᱵᱚᱱ ᱚᱞᱟ, ᱥᱚᱨᱤ, ᱱᱚᱣᱟ ᱫᱚ ᱵᱟᱝᱟ, ᱱᱚᱰᱮ ᱵᱚᱱ ᱚᱞᱟ ᱥᱟᱱᱛᱟᱲᱤ ᱯᱞᱚᱜᱤᱱ ᱵᱚᱱ ᱚᱞᱟ᱾ ᱚᱱᱟ ᱱᱚᱝᱠᱟ ᱠᱟᱛᱮᱫ ᱵᱚᱱ ᱥᱟᱨᱪᱟ᱾ ᱱᱚᱜᱼᱚᱭ ᱦᱮᱡ ᱮᱱᱟ, ᱧᱮᱞᱮᱫᱼᱟ ᱯᱮ ᱱᱚᱜᱼᱚᱭ ᱪᱮᱛᱟᱱ ᱨᱮ ᱥᱟᱱᱛᱟᱲᱤ ᱠᱤᱵᱳᱨᱰ ᱯᱞᱟᱜᱤᱱ, ᱱᱚᱰᱮ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱣᱟ ᱵᱚᱱ ᱤᱱᱥᱴᱚᱞᱟ᱾ ᱱᱚᱣᱟ ᱦᱚᱸ ᱚᱱᱮ 1.5 MB ᱨᱮᱭᱟᱜ ᱠᱟᱱᱟ᱾ ᱱᱚᱣᱟ ᱵᱟᱨᱭᱟ ᱢᱮᱥᱟ ᱠᱟᱛᱮ ᱦᱚᱸ ᱟᱹᱰᱤ ᱠᱚᱢ ᱠᱚᱢ MB, ᱦᱟᱱᱟ ᱢᱟ ᱠᱤᱞᱳ ᱵᱟᱭᱤᱴ ᱨᱮᱭᱟᱜ ᱠᱟᱱᱟ, ᱱᱚᱣᱟ ᱢᱟ MB ᱨᱮᱭᱟᱜ ᱠᱟᱱᱟ᱾ ᱱᱚᱰᱮ ᱵᱚᱱ ᱤᱱᱥᱴᱚᱞᱟ᱾ ᱤᱱᱥᱴᱚᱞ ᱛᱟᱭᱚᱢ ᱱᱚᱝᱠᱟ ᱜᱮ ᱦᱤᱡᱩᱜᱼᱟ᱾ ᱱᱚᱰᱮ ᱠᱷᱚᱱ ᱰᱟᱭᱨᱮᱠᱴ ᱵᱚᱱ ᱳᱯᱮᱱ ᱫᱟᱲᱮᱭᱟᱜᱼᱟ ᱱᱚᱜᱼᱚᱭ, ᱟᱨ ᱵᱟᱝᱠᱷᱟᱱ ᱫᱚ ᱟᱨ ᱢᱤᱫᱴᱟᱝ ᱯᱨᱚᱠᱟᱨ ᱱᱚᱰᱮ ᱠᱷᱚᱱ ᱦᱚᱸᱵᱚᱱ, ᱥᱮᱴᱤᱝ ᱠᱷᱚᱱ ᱦᱚᱸᱵᱚᱱ, ᱱᱚᱰᱮ ᱦᱚᱸᱵᱚᱱ ᱤᱭᱟᱹ ᱫᱟᱲᱮᱭᱟᱜ ᱜᱮᱭᱟ᱾ ᱵᱷᱟᱭᱨᱟᱥ ᱠᱚᱵᱚᱱ ᱥᱠᱮᱱ ᱫᱟᱲᱮᱭᱟᱜᱼᱟ᱾ ᱱᱚᱰᱮ ᱠᱷᱚᱱ ᱵᱟᱝ ᱠᱟᱛᱮ ᱨᱮᱦᱚᱸ ᱦᱟᱸᱰᱮ ᱚᱱᱟ ᱢᱟ ᱤᱱᱥᱴᱚᱞ ᱮᱱᱟ, ᱱᱚᱜᱼᱚ ᱱᱚᱰᱮ ᱱᱚᱜᱼᱚᱭ ᱯᱮ ᱧᱮᱞᱮᱜᱼᱟ, ᱱᱚᱰᱮ ᱠᱷᱚᱱ ᱚᱛᱟ ᱠᱟᱛᱮ ᱦᱚᱸᱵᱚᱱ ᱮᱞᱟᱣ ᱫᱟᱲᱮᱭᱟᱜᱼᱟ᱾ ᱱᱚᱜᱼᱚᱭ ᱥᱟᱱᱛᱟᱞᱤ ᱪᱮᱠ ᱯᱷᱚᱨ ᱟᱯᱰᱮᱴ ᱮ ᱠᱷᱚᱡᱚᱜ ᱠᱟᱱᱟ, ᱵᱟᱠᱚ ᱟᱯᱰᱮᱴ ᱟᱠᱟᱫᱼᱟ᱾ ᱚᱱᱟ ᱵᱟᱝ ᱠᱟᱛᱮ ᱟᱵᱚ ᱱᱚᱰᱮ ᱵᱚᱱ ᱳᱠᱮᱭᱟ, ᱳᱠᱮ ᱠᱮᱜᱼᱟ ᱵᱚᱱ᱾ ᱱᱚᱜᱼᱚᱭ ᱯᱮ ᱧᱮᱞᱮᱜᱼᱟ, ᱦᱮᱡ ᱮᱱᱟ ᱱᱤᱛᱚᱜ ᱫᱚ ᱚᱞ ᱪᱤᱠᱤ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱱᱟᱯᱟᱭ ᱯᱩᱨᱟᱹ ᱥᱤᱨᱤᱭᱟᱞᱤ ᱮᱢ ᱟᱠᱟᱱᱟ, ᱚ, ᱚᱛ, ᱚ, ᱚᱝ, ᱚᱞ, ᱟ, ᱟ, ᱠᱟᱡ, ᱟᱢ, ᱟᱹᱣ, ᱯᱩᱨᱟᱹ ᱥᱤᱨᱤᱭᱟᱞᱤ ᱮᱢ ᱟᱠᱟᱱᱟ, ᱱᱚᱣᱟ ᱵᱟᱯᱮ ᱟᱫ ᱵᱟᱲᱟᱜᱼᱟ᱾ ᱢᱤᱫ ᱫᱷᱟᱣ ᱯᱨᱮᱠᱴᱤᱥ ᱛᱟᱵᱚᱱ ᱯᱮ, ᱟᱹᱰᱤ ᱱᱟᱯᱟᱭ ᱮᱠᱥᱴᱟᱨᱱᱟᱞ ᱠᱤᱵᱳᱨᱰ ᱞᱟᱜᱟᱣ ᱠᱟᱛᱮ ᱦᱚᱸᱯᱮ ᱴᱟᱭᱤᱯ ᱫᱟᱲᱮᱭᱟᱜᱼᱟ᱾ ᱫᱮᱞᱟ ᱚᱱᱟ ᱦᱚᱸ ᱱᱟᱜ ᱵᱚᱱ ᱧᱮᱞᱟ ᱱᱤᱛᱚᱜ᱾ ᱱᱚᱣᱟ ᱯᱮ ᱧᱮᱞ ᱠᱮᱜᱼᱟ, ᱱᱚᱰᱮ ᱠᱚᱞᱚᱨ ᱦᱚᱸᱯᱮ ᱮᱢ ᱫᱟᱲᱮᱭᱟᱜᱼᱟ, ᱱᱚᱣᱟ ᱵᱮᱠᱜᱨᱟᱣᱩᱱᱰ ᱠᱚᱞᱚᱨ, ᱛᱷᱤᱢ ᱠᱚᱞᱚᱨ᱾ ᱟᱨ ᱡᱩᱫᱤ ᱱᱚᱰᱮ ᱯᱮ ᱧᱮᱞᱮᱜᱼᱟ, ᱱᱚᱜᱼᱚᱭ ᱤᱝᱞᱤᱥ ᱥᱟᱱᱟᱭᱮᱫ ᱵᱚᱱᱟ, ᱱᱚᱛᱮ ᱵᱚᱱ ᱚᱨ ᱟᱹᱜᱩᱭᱟ, ᱱᱚᱜᱼᱚᱭ ᱤᱝᱞᱤᱥ ᱮᱱᱟ᱾ ᱟᱨᱦᱚᱸ ᱱᱚᱰᱮ ᱡᱩᱫᱤ ᱚᱞ ᱪᱤᱠᱤ ᱥᱟᱱᱟᱭᱮᱫ ᱵᱚᱱᱟ, ᱱᱚᱛᱮ ᱵᱚᱱ ᱠᱞᱤᱠ ᱟᱹᱜᱩ ᱠᱮᱫᱟ᱾ ᱚᱱᱠᱟᱜᱮ ᱱᱚᱰᱮ ᱟᱹᱰᱤᱜᱟᱱ ᱥᱮᱴᱤᱝ ᱢᱮᱱᱟᱜᱼᱟ᱾ ᱱᱚᱜᱼᱚᱭ ᱥᱮᱴᱤᱝ ᱨᱮ ᱪᱟᱞᱟᱣ ᱠᱟᱛᱮ ᱱᱚᱰᱮ ᱟᱹᱰᱤᱜᱟᱱ ᱵᱚᱱ ᱥᱮᱴᱤᱝ ᱫᱟᱲᱮᱭᱟᱜᱼᱟ᱾ ᱛᱷᱤᱢ ᱠᱚ, ᱠᱚᱞᱚᱨ ᱠᱚ, ᱮᱢᱟᱱ ᱠᱚ ᱟᱹᱰᱤᱜᱟᱱ ᱵᱚᱱ ᱥᱮᱴᱤᱝ ᱫᱟᱲᱮᱭᱟᱜᱼᱟ᱾ ᱱᱚᱰᱮ ᱱᱚᱜᱼᱚᱭ ᱢᱮᱥᱮᱡᱽ ᱨᱮᱞᱤᱧ ᱦᱮᱡ ᱮᱱᱟ, ᱱᱚᱜᱼᱚᱭ ᱯᱮ ᱧᱮᱞᱮᱫ ᱜᱮᱭᱟ᱾ ᱱᱚᱰᱮ ᱥᱮᱴᱤᱝ, ᱥᱮᱴᱤᱝ ᱠᱷᱚᱱ ᱛᱮ ᱱᱚᱰᱮ ᱞᱮᱟᱣᱩᱴ ᱥᱮᱴᱤᱝ ᱦᱚᱸ ᱢᱮᱱᱟᱜᱼᱟ᱾ ᱱᱚᱜᱼᱚᱭ ᱟᱹᱰᱤᱜᱟᱱ ᱥᱮᱴᱤᱝ ᱢᱮᱱᱟᱜᱼᱟ, ᱟᱹᱰᱤ ᱱᱟᱯᱟᱭ ᱱᱟᱯᱟᱭ ᱯᱮ ᱥᱮᱴᱤᱝ ᱫᱟᱲᱮᱭᱟᱜᱼᱟ᱾ ᱱᱚᱜᱼᱚ ᱱᱚᱰᱮ ᱥᱮᱴᱤᱝ ᱪᱟᱞᱟᱣ ᱠᱟᱛᱮᱫ, ᱱᱚᱰᱮ ᱛᱷᱤᱢ ᱥᱮᱴᱤᱝ ᱯᱮ ᱪᱟᱞᱟᱜᱼᱟ᱾ ᱛᱷᱤᱢ ᱥᱮᱴᱤᱝ ᱨᱮ ᱚᱠᱟ ᱞᱮᱠᱟᱱ ᱥᱴᱟᱭᱤᱞ ᱯᱮ ᱠᱷᱚᱡᱚᱜ ᱠᱟᱱᱟ, ᱚᱱᱟ ᱥᱴᱟᱭᱤᱞ ᱢᱮᱱᱟᱜᱼᱟ᱾ ᱱᱚᱜᱼᱚᱭ ᱵᱳᱞᱰ ᱠᱷᱟᱱ ᱵᱳᱞᱰ ᱦᱤᱡᱩᱜᱼᱟ᱾ ᱱᱚᱰᱮ ᱟᱹᱞᱤᱧ ᱵᱳᱞᱰ ᱧᱚᱜ ᱠᱮᱜᱼᱟ ᱚᱞ ᱠᱚ᱾ ᱯᱷᱚᱱᱴ ᱥᱟᱭᱤᱡᱽ ᱡᱩᱫᱤ ᱟᱨ ᱠᱟᱹᱡ ᱢᱟᱨᱟᱝ ᱥᱟᱱᱟᱭᱮᱫ ᱯᱮ, ᱱᱚᱝᱠᱟ ᱯᱮ ᱢᱟᱨᱟᱝ ᱫᱟᱲᱮᱭᱟᱜᱼᱟ᱾ ᱱᱚᱜᱼᱚᱭ ᱢᱟᱨᱟᱝ ᱮᱱᱟ᱾ ABC ᱟᱹᱰᱤᱜᱟᱱ ᱢᱮᱱᱟᱜᱼᱟ, ᱟᱹᱰᱤᱜᱟᱱ ᱥᱮᱴᱤᱝ ᱢᱮᱱᱟᱜᱼᱟ ᱱᱚᱣᱟ ᱨᱮ᱾ ᱟᱨᱦᱚᱸ ᱚᱱᱟ ᱢᱟ ᱢᱟᱨᱟᱝ ᱮᱱᱟ᱾ ᱛᱟᱨᱯᱚᱨᱮ ᱠᱚᱞᱚᱨ, ᱟᱨ ᱡᱚᱛᱚ ᱞᱮᱠᱟᱱ ᱴᱮᱠᱥᱴ ᱠᱚᱞᱚᱨ, ᱡᱚᱛᱚ ᱵᱮᱠᱜᱨᱟᱣᱩᱱᱰ ᱠᱚᱞᱚᱨ, ᱡᱚᱛᱚ ᱟᱹᱰᱤᱜᱟᱱ ᱢᱮᱱᱟᱜᱼᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱨᱯᱚᱨᱮ ᱟᱹᱰᱤᱜᱟᱱ ᱚᱯᱥᱚᱱ ᱢᱮᱱᱟᱜᱼᱟ᱾ ᱱᱚᱰᱮ ᱤᱢᱳᱡᱤ ᱚᱯᱥᱚᱱ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱤᱢᱳᱡᱤ ᱠᱚ᱾ ᱟᱨᱦᱚᱸ ᱱᱚᱰᱮ ᱴᱨᱟᱱᱥᱯᱷᱚᱨᱢᱟᱨ, ᱱᱚᱜᱼᱚ ᱱᱚᱣᱟ ᱠᱚ ᱟᱹᱰᱤ ᱰᱤᱡᱟᱭᱤᱱ ᱫᱟᱲᱮᱭᱟᱜᱼᱟ ᱚᱞ ᱠᱚ᱾ ᱟᱨᱦᱚᱸ ᱠᱞᱤᱯᱵᱳᱨᱰ ᱨᱮ ᱱᱚᱰᱮ ᱯᱮ ᱠᱚᱯᱤ ᱫᱟᱲᱮᱭᱟᱜᱼᱟ ᱱᱚᱣᱟ ᱴᱮᱠᱥᱴ ᱠᱚ ᱮᱢᱟᱱ ᱠᱚ ᱱᱚᱰᱮ ᱠᱷᱚᱱ᱾ ᱟᱨ ᱱᱚᱝᱠᱟ ᱜᱮ ᱟᱹᱰᱤᱜᱟᱱ ᱯᱷᱟᱝᱥᱚᱱ ᱢᱮᱱᱟᱜᱼᱟ᱾ ᱯᱷᱩᱞ ᱥᱠᱨᱤᱱ ᱪᱮ ᱥᱠᱨᱤᱱ ᱡᱩᱫᱤ ᱯᱮ ᱠᱷᱚᱡᱚᱜ ᱠᱟᱱᱟ, ᱚᱱᱟ ᱯᱮ ᱯᱷᱚᱱᱴ ᱠᱚ ᱱᱚᱜᱼᱚ ᱚᱱᱟ ᱯᱮ ᱤᱭᱟᱹ ᱫᱟᱲᱮᱭᱟᱜᱼᱟ᱾ ᱱᱚᱜᱼᱚ ᱚᱞ ᱪᱤᱠᱤ ᱛᱮᱵᱚᱱ ᱴᱟᱭᱤᱯ ᱫᱟᱲᱮᱭᱟᱜᱼᱟ᱾ ᱛᱚᱵᱮ ᱱᱤᱛᱚᱜ ᱫᱚ ᱮᱠᱥᱴᱟᱨᱱᱟᱞ ᱠᱤᱵᱳᱨᱰ ᱞᱟᱜᱟᱣ ᱠᱟᱛᱮᱫ ᱫᱮᱞᱟ ᱵᱚᱱ ᱴᱟᱭᱤᱯᱟ᱾ ᱧᱮᱞ ᱛᱟᱵᱚᱱ ᱯᱮ ᱵᱷᱤᱰᱤᱭᱳ ᱢᱟᱲᱟᱝ ᱥᱮᱱ᱾ ᱛᱚᱵᱮ ᱜᱟᱛᱮ ᱠᱚ, ᱫᱮᱞᱟ ᱛᱚᱵᱮ ᱱᱤᱛᱚᱜ ᱫᱚ ᱯᱨᱮᱠᱴᱤᱠᱟᱞ ᱵᱚᱱ ᱧᱮᱞ ᱞᱮᱜᱮ᱾ ᱱᱚᱜᱼᱚᱭ ᱞᱤᱧ ᱥᱟᱵ ᱟᱠᱟᱫ ᱜᱮᱭᱟ, ᱱᱚᱜᱼᱚᱭ ᱱᱚᱜᱼᱚ ᱱᱟ ᱦᱩᱭᱩᱜ ᱠᱟᱱᱟ OTG ᱠᱚ ᱢᱮᱱᱟ, C type OTG ᱠᱟᱱᱟ᱾ ᱟᱨ B ᱴᱟᱭᱤᱯᱟᱜ ᱦᱚᱸ ᱧᱟᱢᱚᱜ ᱠᱟᱱ ᱜᱮᱭᱟ ᱢᱟᱨᱠᱮᱴ ᱨᱮ, 100 ᱴᱟᱠᱟ ᱫᱟᱢ ᱟᱱᱟ᱾ ᱱᱚᱣᱟ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ C type ᱠᱟᱱᱟ᱾ ᱱᱚᱣᱟ ᱱᱚᱰᱮ ᱵᱚᱱ ᱞᱟᱜᱟᱣᱟ᱾ ᱞᱟᱜᱟᱣ ᱠᱟᱛᱮᱫ ᱟᱵᱚ ᱞᱮᱯᱴᱚᱯ ᱨᱮᱭᱟᱜ ᱱᱚᱣᱟ USB keyboard ᱱᱚᱜᱼᱚᱭ ᱯᱮ ᱧᱮᱞᱮᱫ ᱜᱮᱭᱟ, ᱱᱚᱣᱟ ᱱᱚᱰᱮ ᱵᱚᱱ ᱞᱟᱜᱟᱣᱟ, ᱱᱚᱰᱮ ᱵᱚᱱ ᱞᱟᱜᱟᱣᱟ᱾ ᱟᱨ ᱡᱩᱫᱤ ᱚᱱᱠᱟ ᱦᱩᱱᱟᱹᱝ ᱛᱟᱦᱮᱸ ᱠᱚᱜᱼᱟ ᱣᱟᱭᱟᱨᱞᱮᱥ ᱠᱤᱵᱳᱨᱰ ᱟᱨ ᱵᱟᱝᱠᱷᱟᱱ ᱠᱚᱢᱵᱳ, ᱢᱟᱱᱮ ᱫᱚ ᱢᱤᱫᱴᱟᱝ ᱱᱚᱝᱠᱟᱱᱟᱜ ᱜᱮ ᱞᱟᱜᱟᱜᱼᱟ, ᱢᱟᱣᱩᱥ ᱦᱚᱸᱭ ᱠᱟᱹᱢᱤᱭᱟ ᱟᱨ ᱠᱤᱵᱳᱨᱰ ᱦᱚᱸᱭ ᱠᱟᱹᱢᱤᱭᱟ, ᱣᱟᱭᱟᱨᱞᱮᱥ ᱤᱭᱟᱹ, ᱚᱱᱟ ᱵᱚᱱ ᱞᱟᱜᱟᱣ ᱫᱟᱲᱮᱭᱟᱜ ᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ᱾ ᱢᱟᱣᱩᱥ ᱦᱚᱸᱵᱚᱱ ᱤᱭᱟᱹ ᱫᱟᱲᱮᱭᱟᱜᱼᱟ, ᱚᱱᱟ ᱥᱟᱹᱲᱤ ᱢᱟᱣᱩᱥ ᱨᱮᱭᱟᱜ ᱥᱮᱴᱤᱝ ᱢᱮᱱᱟᱜᱼᱟ᱾ ᱱᱚᱣᱟ ᱠᱤᱵᱳᱨᱰ ᱨᱮᱭᱟᱜ ᱦᱚᱸ ᱚᱱᱠᱟ ᱫᱚ ᱥᱮᱴᱤᱝ ᱠᱚᱫᱚ ᱵᱟᱹᱱᱩᱜᱼᱟ᱾ ᱡᱟᱦᱟᱸ ᱜᱮ ᱚᱱᱠᱟ ᱡᱩᱫᱤ ᱯᱮ ᱠᱚᱱᱮᱠᱥᱚᱱ ᱠᱮᱭᱟ ᱱᱚᱣᱟ OTG, ᱮᱱᱠᱷᱟᱱ ᱫᱚ ᱡᱟᱦᱟᱸ ᱢᱳᱵᱟᱭᱤᱞ ᱨᱮ ᱥᱟᱯᱳᱨᱴ ᱮᱫᱟᱭ, ᱚᱱᱟ ᱯᱩᱨᱟᱹᱭ ᱥᱟᱯᱳᱨᱴᱟ᱾ ᱮᱴᱟᱜ ᱞᱮᱠᱟᱛᱤᱧ ᱞᱟᱜᱟᱣᱮᱫᱼᱟ, ᱱᱚᱝᱠᱟ ᱛᱮ ᱱᱚᱣᱟ ᱵᱚᱱ ᱞᱟᱜᱟᱣ ᱠᱮᱜᱼᱟ᱾ ᱞᱟᱜᱟᱣ ᱠᱟᱛᱮ ᱱᱤᱛᱚᱜ ᱱᱚᱜᱼᱚᱭ ᱯᱮ ᱧᱮᱞᱮᱫ ᱜᱮᱭᱟ, ᱱᱚᱜᱼᱚ ᱱᱚᱰᱮ ᱡᱩᱫᱤ ᱱᱚᱜᱼᱚᱭ ᱱᱚᱰᱮ ᱢᱮᱱᱟᱜᱼᱟ, ᱱᱚᱰᱮ ᱞᱤᱧ ᱴᱟᱭᱤᱯᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱞᱤᱧ ᱴᱟᱭᱤᱯᱮᱜᱼᱟ, ᱧᱮᱞ ᱯᱮ, ᱱᱚᱰᱮ ᱢᱟ ᱵᱟᱹᱞᱤᱧ ᱚᱛᱟᱭᱮᱜᱼᱟ, ᱱᱚᱜᱼᱚᱭ ᱠᱤᱵᱳᱨᱰ ᱨᱮ ᱱᱟᱦᱟᱜ ᱞᱤᱧ ᱚᱛᱟᱭᱮᱜᱼᱟ᱾ ᱱᱚᱜᱼᱚᱭ ᱚᱞᱪᱤᱠᱤ ᱛᱮ ᱦᱮᱡ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ, ᱟᱨ ᱱᱚᱜᱼᱚᱭ ᱡᱩᱫᱤ ᱛᱤ ᱛᱮᱞᱤᱧ, ᱠᱟᱹᱴᱩᱵ ᱛᱮᱞᱤᱧ ᱚᱛᱟᱭᱮᱜᱼᱟ, ᱱᱚᱜᱼᱚᱭ ᱯᱮ ᱧᱮᱞᱮᱫ ᱜᱮᱭᱟ᱾ ᱱᱚᱜᱼᱚ ᱱᱚᱝᱠᱟ ᱠᱤᱵᱳᱨᱰ ᱛᱮ ᱱᱚᱜᱼᱚᱭ ᱞᱤᱧ ᱚᱛᱟᱭᱮᱜᱼᱟ, ᱱᱚᱜᱼᱚᱭ ᱯᱮ ᱧᱮᱞᱮᱫ ᱜᱮᱭᱟ, ᱦᱟᱸᱰᱮ ᱚᱞ ᱦᱤᱡᱩᱜ ᱠᱟᱱᱟ᱾ ᱱᱚᱜᱼᱚᱭ ᱯᱮ ᱧᱮᱞ ᱠᱮᱜᱼᱟ, ᱱᱚᱜᱼᱚᱭ ᱯᱨᱮᱠᱴᱤᱠᱟᱞᱤ ᱠᱤᱵᱳᱨᱰ ᱛᱮᱦᱚᱸ ᱵᱚᱱ ᱵᱚᱫᱚᱞ ᱫᱟᱲᱮᱭᱟᱜᱼᱟ᱾ ᱱᱚᱰᱮ ᱞᱮᱝᱜᱩᱭᱮᱡᱽ, ᱱᱚᱰᱮ ᱟᱵᱚ ᱡᱟᱦᱟᱸ ᱞᱮᱠᱟ ᱱᱚᱰᱮ ᱱᱚᱣᱟ ᱫᱚ ᱱᱚᱰᱮ ᱵᱚᱱ ᱤᱝᱞᱤᱥᱮᱜᱼᱟ, ᱠᱤᱵᱳᱨᱰ ᱨᱮ ᱚᱞᱴ ᱟᱨ ᱥᱯᱮᱥ ᱵᱟᱨ ᱵᱚᱱ ᱠᱞᱤᱠ ᱛᱮᱦᱚᱸ ᱵᱚᱱ ᱵᱚᱫᱚᱞ ᱫᱟᱲᱮᱭᱟᱜᱼᱟ᱾ ᱫᱮᱞᱟ ᱵᱚᱱ ᱧᱮᱞ ᱞᱮᱜᱮ᱾ ᱱᱚᱰᱮ ᱞᱤᱧ ᱫᱚᱦᱚᱭᱮᱜᱼᱟ᱾ ᱫᱚᱦᱚ ᱠᱟᱛᱮ ᱱᱚᱰᱮ ᱯᱮ ᱧᱮᱞ ᱫᱟᱲᱮᱭᱟᱜᱼᱟ, ᱱᱚᱰᱮ ᱵᱟᱭ ᱧᱮᱞ ᱴᱷᱤᱠᱚᱜ ᱠᱟᱱᱟ᱾ ᱛᱚᱵᱮ ᱠᱤᱵᱳᱨᱰ ᱱᱟᱦᱟᱜ ᱱᱚᱜᱼᱚᱭ ᱞᱤᱧ ᱤᱭᱟᱹ ᱧᱚᱜᱮᱜᱼᱟ, ᱟᱨ ᱵᱟᱝᱠᱷᱟᱱ ᱫᱚ ᱱᱚᱛᱮ ᱞᱤᱧ ᱚᱱᱠᱟ ᱵᱟᱭ ᱧᱮᱞ ᱴᱷᱤᱠᱚᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱚᱞᱴ ᱟᱨ ᱱᱩᱭ ᱥᱯᱮᱥ ᱵᱟᱨ ᱢᱤᱫ ᱫᱷᱟᱣ ᱛᱮᱵᱤᱱ ᱤᱭᱟᱹ ᱠᱮᱜᱼᱟ, ᱱᱚᱜᱼᱚᱭ ᱚᱞᱪᱤᱠᱤ ᱛᱮ ᱦᱮᱡ ᱮᱱᱟ᱾ ᱟᱨᱦᱚᱸ ᱱᱚᱰᱮ ᱤᱝᱞᱤᱥ ᱮᱱᱟ᱾ ᱟᱨ ᱱᱤᱛᱚᱜ ᱱᱚᱜᱼᱚ ᱱᱚᱰᱮ ᱵᱚᱱ ᱴᱟᱭᱤᱯᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱤᱝᱞᱤᱥ ᱛᱮᱵᱚᱱ ᱴᱟᱭᱤᱯ ᱠᱮᱜᱼᱟ᱾ ᱱᱤᱛᱚᱜ ᱱᱚᱰᱮ ᱚᱞᱴ ᱟᱨ ᱥᱤᱯᱴ ᱵᱚᱱ ᱮᱢ ᱠᱮᱜᱼᱟ᱾ ᱱᱤᱛᱚᱜ ᱱᱚᱰᱮ ᱚᱞᱪᱤᱠᱤ ᱛᱮ ᱱᱚᱜᱼᱚᱭ ᱵᱚᱱ ᱴᱟᱭᱤᱯ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱸᱰᱮ ᱚᱞᱪᱤᱠᱤ ᱛᱮ ᱴᱟᱭᱤᱯᱚᱜ ᱠᱟᱱᱟ᱾ ᱱᱚᱜᱼᱚᱭ᱾ ᱛᱚ ᱱᱚᱝᱠᱟ, ᱱᱚᱜᱼᱚ ᱱᱚᱣᱟ ᱵᱟᱨᱭᱟ ᱮᱯᱞᱤᱠᱮᱥᱚᱱ ᱛᱮᱜᱮ ᱱᱚᱝᱠᱟ ᱟᱵᱚ ᱮᱠᱥᱴᱟᱨᱱᱟᱞ ᱠᱤᱵᱳᱨᱰ ᱞᱟᱜᱟᱣ ᱠᱟᱛᱮᱫ ᱱᱚᱝᱠᱟᱭ ᱥᱟᱯᱳᱨᱴ ᱮᱜᱼᱟ ᱴᱟᱭᱤᱯ ᱞᱟᱹᱜᱤᱫ ᱛᱮ᱾ ᱟᱨ ᱵᱟᱠᱷᱟᱱ Google Keyboard, Google Gboard, Microsoft Swift Keyboard ᱮᱢᱟᱱ ᱠᱚ ᱢᱮᱱᱟᱜᱼᱟ, ᱥᱳᱣᱟᱞᱮᱠ ᱠᱤᱵᱳᱨᱰ ᱠᱚ, ᱱᱚᱝᱠᱟ ᱫᱚ ᱵᱟᱭ ᱥᱟᱯᱳᱨᱴᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱜᱼᱚ ᱱᱩᱠᱤᱱ ᱵᱟᱨᱭᱟ ᱠᱤᱵᱳᱨᱰ ᱮᱯᱞᱤᱠᱮᱥᱚᱱ ᱡᱩᱫᱤ ᱯᱮ ᱰᱟᱣᱩᱱᱞᱳᱰ ᱠᱮᱜᱼᱟ ᱯᱮ, ᱱᱚᱝᱠᱟ ᱢᱟᱨᱠᱮᱴ ᱠᱷᱚᱱ 250 ᱴᱟᱠᱟ ᱜᱟᱱ ᱛᱮ ᱱᱚᱣᱟ ᱠᱤᱵᱳᱨᱰ ᱧᱟᱢᱚᱜ ᱠᱟᱱᱟ, ᱟᱨ OTG 100 ᱜᱟᱱ ᱴᱟᱠᱟ ᱛᱮ ᱠᱤᱨᱤᱧ ᱟᱹᱜᱩ ᱠᱟᱛᱮ ᱨᱮᱦᱚᱸ ᱱᱚᱝᱠᱟ ᱟᱯᱮ ᱱᱚᱜᱼᱚᱭ ᱯᱮ ᱚᱞ ᱫᱟᱲᱮᱭᱟᱜᱼᱟ ᱟᱹᱰᱤ ᱟᱨᱟᱢ᱾ ᱡᱟᱦᱟᱸ ᱛᱤᱱᱟᱹᱜ ᱟᱨᱴᱤᱠᱟᱞ ᱠᱚ, ᱠᱚᱱᱴᱮᱱᱴ ᱠᱚᱯᱮ ᱚᱞᱮᱜᱼᱟ, ᱯᱩᱨᱟᱹ ᱯᱮ ᱚᱞ ᱫᱟᱲᱮᱭᱟᱜᱼᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱰᱮ ᱥᱤᱯᱴ ᱟᱨ ᱤᱭᱟᱹ ᱞᱤᱧ ᱵᱚᱫᱚᱞ ᱠᱮᱫ ᱠᱷᱟᱱ, ᱚᱞᱴ ᱟᱨ ᱥᱯᱮᱥ ᱵᱟᱨ, ᱱᱚᱜᱼᱚᱭ ᱤᱝᱞᱤᱥ ᱮᱱᱟ᱾ ᱱᱚᱜᱼᱚᱭ ᱯᱮ ᱧᱮᱞᱮᱫ ᱜᱮᱭᱟ᱾ ᱱᱚᱰᱮ ᱮᱱᱴᱟᱨ ᱵᱚᱴᱚᱱ ᱦᱚᱸ ᱱᱚᱰᱮ ᱞᱤᱧ ᱫᱟᱵᱟᱣᱟ, ᱮᱱᱴᱟᱨ ᱦᱤᱡᱩᱜᱼᱟ᱾ ᱱᱚᱰᱮ ᱞᱤᱧ ᱮᱱᱴᱟᱨ ᱞᱤᱧ ᱠᱞᱤᱠ ᱠᱮᱜᱼᱟ, ᱱᱚᱜᱼᱚᱭ ᱞᱟᱛᱟᱨ ᱨᱮ ᱦᱮᱡ ᱮᱱᱟ᱾ ᱱᱚᱰᱮ ᱥᱯᱮᱥ ᱵᱟᱨ ᱦᱚᱸ ᱡᱚᱛᱚ ᱠᱤᱵᱳᱨᱰ ᱨᱮᱭᱟᱜ ᱯᱷᱟᱝᱥᱚᱱ ᱡᱚᱛᱚᱣᱟᱜ ᱮ ᱠᱟᱹᱢᱤᱭᱟ᱾ ᱱᱚᱜᱼᱚᱭ ᱯᱮ ᱧᱮᱞᱮᱫ ᱜᱮᱭᱟ, ᱥᱯᱮᱥ ᱵᱟᱨ ᱞᱤᱧ ᱤᱭᱟᱹᱭᱮᱜᱼᱟ, ᱯᱮ ᱧᱮᱞ ᱫᱟᱲᱮᱭᱟᱜ ᱠᱟᱱᱟ᱾ ᱛᱚᱵᱮ ᱱᱚᱝᱠᱟᱱ ᱯᱷᱤᱭᱩᱪᱟᱨ ᱚᱠᱟ ᱤᱭᱩᱴᱩᱵᱽ ᱪᱮᱱᱮᱞ ᱦᱚᱸ ᱵᱟᱠᱚ ᱟᱲᱟᱜ ᱠᱟᱜᱼᱟ᱾ ᱛᱚ ᱟᱹᱞᱤᱧ ᱱᱚᱝᱠᱟ, ᱱᱚᱣᱟ ᱫᱚ ᱟᱹᱰᱤ ᱱᱟᱯᱟᱭ, ᱱᱚᱣᱟ ᱟᱵᱚ ᱠᱤᱵᱳᱨᱰ ᱛᱮ ᱟᱹᱰᱤ ᱱᱟᱯᱟᱭ ᱵᱚᱱ ᱴᱟᱭᱤᱯ ᱫᱟᱲᱮᱭᱟᱜᱼᱟ, ᱴᱟᱭᱯᱤᱝ ᱫᱟᱲᱮᱭᱟᱜᱼᱟ ᱵᱚᱱ, ᱡᱟᱦᱟᱱᱟᱜ ᱠᱚᱵᱚᱱ ᱚᱞᱮᱜᱼᱟ, ᱟᱹᱰᱤ ᱵᱚᱱ ᱟᱞᱜᱟᱜᱼᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱡᱩᱫᱤ ᱪᱮᱫ ᱞᱮᱠᱟ ᱯᱮ ᱠᱩᱥᱤᱭᱟᱜ ᱠᱟᱱᱟ, ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ᱾ ᱱᱚᱜᱼᱚᱭ ᱯᱮ ᱧᱮᱞᱮᱫ ᱜᱮᱭᱟ, ᱱᱚᱝᱠᱟ ᱵᱚᱱ ᱴᱟᱭᱤᱯᱟ᱾ ᱱᱚᱰᱮ ᱠᱷᱚᱱ ᱤᱢᱳᱡᱤ ᱠᱚ ᱮᱢᱟᱱ ᱠᱚᱦᱚᱸ ᱟᱹᱰᱤ ᱜᱟᱱ ᱵᱚᱱ ᱵᱚᱫᱚᱞ ᱫᱟᱲᱮᱭᱟᱠᱚᱣᱟ ᱵᱚᱱ, ᱤᱭᱟᱹ ᱫᱟᱲᱮᱭᱟᱠᱚᱣᱟ ᱵᱚᱱ᱾ ᱧᱮᱞ ᱠᱮᱜᱼᱟ ᱯᱮ ᱥᱟᱱᱟᱢ ᱵᱚᱭᱦᱟ ᱢᱤᱥᱤ ᱠᱚ, ᱱᱚᱜᱼᱚᱭ᱾ ᱱᱚᱜᱼᱚᱭ ᱛᱟᱨᱟ᱾ ᱛᱚ, ᱱᱚᱣᱟ ᱚᱞᱪᱤᱠᱤ ᱛᱮᱞᱤᱧ ᱚᱞᱮᱜᱼᱟ᱾ ᱟᱹᱰᱤ ᱱᱟᱯᱟᱭ᱾ ᱛᱚ, ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱜᱼᱟ? ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ, ᱟᱨ ᱡᱟᱦᱟᱱᱟᱜ ᱜᱮ ᱠᱚᱢᱮᱱᱴ ᱠᱟᱛᱮᱫ ᱵᱟᱲᱟᱭ ᱦᱚᱪᱚᱧ ᱯᱮ᱾ ᱛᱚᱵᱮ ᱢᱟ ᱛᱚᱵᱮ ᱫᱚ ᱥᱟᱱᱟᱢ ᱠᱚ ᱱᱤᱱᱟᱹᱜ ᱨᱮᱜᱮ ᱢᱩᱪᱟᱹᱫᱮᱜᱼᱟ᱾ ᱢᱟ ᱛᱚᱵᱮ ᱫᱚ ᱡᱚᱦᱟᱨ᱾